ᱵᱟᱯᱞᱟ ᱫᱚ ᱟᱵᱚᱣᱟᱜ ᱢᱩᱞ ᱵᱟᱯᱞᱟ ᱦᱩᱭᱩᱜ ᱠᱟᱱᱟ ᱫᱩᱣᱟᱹᱨ ᱥᱤᱸᱫᱩᱨ ᱵᱟᱯᱞᱟ, ᱚᱱᱟᱜᱮ ᱟᱥᱚᱞ ᱵᱟᱯᱞᱟ ᱠᱟᱱᱟ᱾ ᱥᱟᱫᱚᱢ ᱨᱮ, ᱫᱟᱹᱲᱩᱣᱟᱹ ᱨᱮ, ᱥᱟᱫᱚᱢ, ᱢᱟᱹᱱᱢᱤ ᱥᱟᱫᱚᱢ ᱨᱮ ᱫᱟᱹᱲᱩᱣᱟᱹ ᱪᱮᱛᱟᱱ ᱨᱮ ᱡᱟᱦᱟᱸ ᱵᱟᱯᱞᱟ, ᱱᱚᱣᱟ ᱜᱮ ᱟᱵᱚᱣᱟᱜ ᱡᱚᱛᱚ ᱠᱷᱚᱱᱟᱜ ᱢᱟᱨᱟᱝ ᱵᱟᱯᱞᱟ ᱠᱟᱱᱟ᱾ ᱱᱤᱭᱟᱹ ᱵᱮᱜᱚᱨ ᱟᱵᱚᱣᱟᱜ ᱵᱟᱯᱞᱟ ᱢᱮᱱᱟᱜᱼᱟ, ᱡᱮᱢᱚᱱ ᱦᱩᱭᱩᱜ ᱠᱟᱱᱟ ᱟᱵᱚ ᱠᱚᱸᱰᱮᱞ ᱧᱟᱯᱟᱢ ᱵᱟᱯᱞᱟ, ᱟᱹᱠᱤᱱ ᱛᱮᱠᱤᱱ ᱦᱟᱯᱟᱛᱟᱣ ᱞᱮᱱᱠᱷᱟᱱ ᱫᱚ ᱩᱱᱠᱤᱱᱟᱜ ᱵᱟᱯᱞᱟ ᱦᱩᱭᱩᱜᱼᱟ, ᱢᱮᱱᱠᱷᱟᱱ ᱫᱚ ᱱᱩᱠᱤᱱ ᱫᱚ ᱥᱟᱫᱚᱢ ᱫᱟᱹᱲᱩ ᱨᱮᱫᱚ ᱵᱟᱝ ᱦᱩᱭᱩᱜᱼᱟ, ᱵᱟᱦᱟ ᱥᱟᱦᱟ ᱦᱩᱭᱩᱜᱼᱟ, ᱢᱟᱱᱮ ᱥᱟᱨᱡᱚᱢ ᱥᱟᱠᱟᱢ ᱨᱮ ᱛᱤᱸᱜᱩ ᱠᱟᱛᱮ ᱵᱟᱯᱞᱟ ᱦᱩᱭᱩᱜᱼᱟ᱾ ᱱᱚᱣᱟ ᱫᱚ ᱟᱵᱚ ᱠᱚᱸᱰᱮᱞ ᱧᱟᱯᱟᱢ ᱵᱟᱯᱞᱟ, ᱦᱟᱯᱟᱛᱟᱣ ᱵᱟᱯᱞᱟ ᱵᱚᱱ ᱢᱮᱱᱟ᱾ ᱟᱨ ᱢᱤᱫᱴᱟᱝ ᱵᱟᱯᱞᱟ ᱢᱮᱱᱟᱜᱼᱟ, ᱴᱩᱝᱠᱤ ᱫᱤᱯᱤᱞ ᱵᱟᱯᱞᱟ᱾ ᱱᱚᱣᱟ ᱫᱚ ᱡᱟᱦᱟᱸᱭ ᱠᱩᱲᱤ ᱜᱤᱫᱽᱨᱟᱹ ᱚᱲᱟᱜ ᱨᱮᱱ ᱠᱷᱚᱨᱚᱪ ᱵᱟᱠᱚ ᱫᱟᱲᱮᱭᱟᱜ ᱠᱟᱱ ᱫᱚ, ᱵᱟᱹᱨᱭᱟᱹᱛ ᱠᱚ ᱵᱟᱠᱚ ᱫᱟᱨᱟᱢ ᱫᱟᱲᱮᱭᱟᱠᱚ ᱠᱟᱱ ᱫᱚ, ᱯᱮᱲᱟ ᱵᱟᱠᱚ, ᱛᱟᱦᱞᱮ ᱩᱱᱠᱩ ᱤᱫᱤ ᱠᱟᱛᱮ ᱦᱟᱱᱮ ᱠᱚᱲᱟ ᱚᱲᱟᱜ ᱨᱮ ᱵᱟᱯᱞᱟ ᱦᱩᱭᱩᱜᱼᱟ᱾ ᱚᱱᱟ ᱦᱩᱭᱩᱜ ᱠᱟᱱᱟ ᱴᱩᱝᱠᱤ ᱫᱤᱯᱤᱞ ᱵᱟᱯᱞᱟ᱾ ᱟᱨ ᱱᱚᱣᱟ ᱪᱷᱟᱲᱟ ᱟᱵᱚ ᱢᱤᱫᱴᱟᱝ ᱥᱟᱸᱜᱷᱟ ᱵᱟᱯᱞᱟ ᱢᱮᱱᱟᱜᱼᱟ᱾ ᱟᱵᱚ ᱥᱟᱸᱜᱷᱟ ᱢᱟᱱᱮ ᱢᱤᱫᱴᱟᱝ ᱜᱚᱝ ᱞᱮᱱᱟᱭ, ᱜᱚᱝ ᱞᱮᱫᱮᱭᱟ ᱠᱚ ᱥᱮ ᱩᱱᱤ ᱨᱟᱺᱰᱤᱭᱮᱱᱟᱭ, ᱛᱟᱦᱞᱮ ᱩᱱᱤ ᱟᱨᱚ ᱮᱴᱟᱜ ᱡᱟᱭᱜᱟ ᱨᱮᱠᱚ ᱥᱟᱸᱜᱷᱟᱭᱮᱭᱟ ᱠᱚ᱾ ᱱᱚᱝᱠᱟ ᱨᱮᱱᱟᱜ ᱟᱵᱚᱣᱟᱜ ᱦᱟᱱᱛᱮ ᱱᱟᱛᱮ ᱵᱟᱯᱞᱟ ᱢᱮᱱᱟᱜ ᱛᱟᱵᱚᱱᱟ᱾ ᱛᱚᱵᱮ ᱠᱟᱛᱷᱟ ᱦᱩᱭᱩᱜ ᱠᱟᱱᱟ, ᱱᱚᱜᱼᱚᱭ ᱡᱟᱦᱟᱸ ᱵᱟᱯᱞᱟ ᱠᱚ ᱱᱤᱛᱚᱜ ᱵᱚᱱ ᱜᱟᱞᱢᱟᱨᱟᱣ ᱠᱮᱫ ᱫᱚ, ᱱᱤᱭᱟᱹ ᱵᱟᱯᱞᱟ ᱠᱚᱜᱮ ᱱᱤᱛᱚᱜ ᱫᱚ ᱟᱵᱚ ᱛᱟᱞᱟᱨᱮ ᱪᱚᱞ ᱢᱮᱱᱟᱜᱼᱟ᱾ ᱦᱟᱱᱮ ᱯᱟᱹᱦᱤᱞ ᱡᱮᱢᱚᱱ ᱚᱨ ᱤᱛᱩᱫ ᱵᱟᱯᱞᱟ ᱥᱮ ᱟᱨᱚ ᱚᱱᱠᱟᱱᱟᱜ ᱡᱟᱦᱟᱸ ᱡᱳᱨ ᱡᱚᱵᱚᱥᱛᱤ ᱛᱟᱦᱮᱸ, ᱚᱱᱟ ᱠᱚᱫᱚ ᱱᱤᱛᱚᱜ ᱫᱚ ᱵᱟᱹᱱᱩᱜᱼᱟ᱾ ᱚᱱᱟ ᱠᱚᱫᱚ ᱵᱟᱵᱚᱱ ᱜᱟᱞᱚᱪᱟ, ᱚᱱᱟ ᱫᱚ ᱜᱟᱞᱚᱪ ᱨᱮᱱᱟᱜ ᱚᱱᱟ ᱯᱚᱨᱡᱟᱭ ᱜᱮ ᱵᱟᱝ ᱠᱟᱱᱟ᱾ ᱥᱟᱶᱛᱟ ᱨᱮᱱᱟᱜ ᱡᱟᱦᱟᱸ ᱵᱚᱸᱜᱟ ᱵᱩᱨᱩ ᱛᱟᱭᱚᱢ ᱛᱟᱭᱚᱢ ᱛᱮ ᱥᱩᱱᱩᱢ ᱥᱟᱥᱟᱝ ᱵᱚᱸᱜᱟ ᱛᱟᱞᱟᱛᱮ ᱟᱵᱚᱣᱟᱜ ᱡᱟᱦᱟᱸ ᱵᱟᱯᱞᱟ ᱦᱩᱭᱩᱜ ᱫᱚ, ᱱᱚᱣᱟ ᱫᱚ ᱫᱩᱣᱟᱹᱨ ᱥᱤᱸᱫᱩᱨ ᱵᱟᱯᱞᱟ ᱦᱩᱭᱩᱜᱼᱟ᱾ ᱠᱩᱠᱞᱤ ᱠᱟᱱᱟ, ᱚᱱᱠᱟ ᱠᱚ ᱫᱮᱡ ᱮᱫ ᱠᱚᱜᱮᱭᱟ᱾ ᱠᱟᱛᱷᱟ ᱦᱩᱭᱩᱜ ᱠᱟᱱᱟ, ᱢᱤᱫᱴᱟᱝ ᱠᱩᱲᱤ ᱜᱤᱫᱽᱨᱟᱹ ᱜᱟᱱᱟᱰᱤ ᱛᱟᱞᱚᱢ ᱯᱟᱨᱚᱢ ᱞᱮᱠᱷᱟᱱ ᱫᱚ ᱱᱩᱭ ᱫᱚ ᱫᱟᱹᱲᱩᱣᱟᱹ ᱵᱟᱭ ᱧᱟᱢᱟ᱾ ᱜᱟᱱᱟᱰᱤ ᱪᱮᱫ ᱠᱟᱱᱟ? ᱜᱟᱱᱟᱰᱤ ᱫᱚ ᱚᱲᱟᱜ ᱨᱮᱱ ᱠᱩᱲᱤ ᱜᱤᱫᱽᱨᱟᱹ ᱟᱡ ᱛᱮᱫᱚ ᱛᱟᱞᱚᱢ ᱯᱟᱨᱚᱢ ᱠᱟᱛᱮ ᱛᱤᱥ ᱦᱚᱸ ᱵᱟᱭ ᱜᱚᱝᱚᱜᱼᱟ᱾ ᱱᱩᱭ ᱫᱚ ᱛᱩᱞ ᱯᱟᱨᱚᱢ ᱦᱩᱭᱩᱜᱼᱟ᱾ ᱫᱟᱹᱲᱩᱣᱟᱹ ᱛᱮ ᱵᱟᱦᱧᱟᱨᱮᱭᱟ ᱠᱚ ᱥᱮ ᱥᱟᱹᱜᱟᱹᱭ ᱨᱮᱱ ᱡᱟᱦᱟᱸᱭ ᱢᱮᱱᱟᱜ ᱠᱚᱫᱚ, ᱱᱩᱠᱩ ᱠᱚ ᱵᱚᱸᱜᱟ ᱞᱮᱠᱟᱱ ᱦᱚᱲ ᱟᱭᱟᱜ ᱥᱟᱹᱜᱟᱹᱭ ᱨᱮ ᱠᱚᱲᱟ ᱟᱡ ᱫᱟᱫᱟ ᱛᱮᱫ ᱛᱟᱠᱚ, ᱱᱩᱠᱩ ᱠᱚ ᱛᱩᱞ ᱯᱟᱨᱚᱢᱮᱭᱟ᱾ ᱛᱟᱦᱞᱮ ᱱᱚᱜᱼᱚ ᱱᱚᱣᱟ, ᱚᱱᱟ ᱫᱟᱹᱲᱩᱣᱟᱹ ᱨᱮ ᱡᱟᱦᱟᱸᱭ ᱟᱡ ᱛᱟᱞᱚᱢ ᱯᱟᱨᱚᱢ ᱠᱟᱛᱮ ᱜᱚᱝ ᱮᱱ ᱠᱷᱟᱱ ᱫᱚ, ᱛᱟᱦᱞᱮ ᱱᱩᱭ ᱫᱚ ᱫᱟᱹᱲᱩᱣᱟᱹ ᱨᱮᱱᱟᱜ ᱡᱟᱦᱟᱸ ᱟᱹᱭᱫᱟᱹᱨ, ᱱᱩᱭ ᱫᱚ ᱢᱩᱪᱟᱹᱫ ᱠᱮᱫᱟ, ᱱᱩᱭ ᱫᱚ ᱫᱟᱹᱲᱩᱣᱟᱹ ᱵᱟᱭ ᱧᱟᱢᱟ᱾ ᱟᱨᱦᱚᱸ ᱟᱹᱰᱤ ᱩᱛᱟᱹᱨ ᱡᱤᱱᱤᱥ ᱜᱮ ᱟᱫᱚᱜᱼᱟ᱾ ᱱᱩᱭ ᱦᱚᱲᱟᱜ, ᱱᱩᱭ ᱩᱱᱠᱩ ᱥᱟᱞᱟ ᱫᱟᱹᱲᱦᱤ ᱵᱟᱭ ᱧᱟᱢᱟ᱾ ᱡᱟᱦᱟᱸ ᱤᱨᱟᱹᱛᱮᱫ ᱠᱚᱲᱟ ᱡᱮ ᱚᱱᱟ ᱫᱟᱹᱲᱦᱤ ᱠᱟᱛᱮ ᱩᱱᱤ ᱥᱤᱸᱫᱽᱨᱟᱹ ᱫᱟᱱᱮ ᱟᱲᱟᱜ ᱫᱚ, ᱚᱱᱟ ᱵᱟᱭ ᱧᱟᱢᱟ᱾ ᱪᱮᱫᱟᱜ ᱵᱟᱭ ᱧᱟᱢᱟ? ᱱᱩᱭ ᱫᱚ ᱚᱱᱟ ᱡᱟᱦᱟᱸ ᱟᱡ ᱟᱜᱚᱞ ᱚᱲᱟᱜ ᱨᱮᱱᱟᱜ ᱡᱟᱦᱟᱸ ᱢᱤᱥᱨᱟ ᱛᱮ ᱵᱟᱭ ᱫᱚᱦᱚ ᱫᱟᱲᱮ ᱠᱟᱭᱫᱮᱭᱟ, ᱵᱟᱭ ᱟᱜᱚᱞ ᱫᱚᱦᱚ ᱟᱠᱟᱫᱟ, ᱚᱱᱟ ᱛᱮ ᱱᱚᱣᱟ ᱵᱟᱭ ᱧᱟᱢᱟ᱾ ᱱᱩᱭ ᱵᱟᱨᱮ ᱤᱛᱟᱹᱫ ᱵᱟᱭ ᱧᱟᱢᱮᱭᱟ᱾ ᱵᱟᱨᱮ ᱤᱛᱟᱹᱫ ᱫᱚ ᱪᱮᱫᱟᱜ ᱱᱚᱣᱟ ᱵᱟᱦᱟ ᱟᱭᱟᱜ ᱚᱲᱟᱜ ᱨᱮ ᱢᱤᱥᱨᱟ ᱛᱮ ᱡᱚᱛᱚᱱ ᱡᱚᱜᱟᱣ ᱫᱚᱦᱚ ᱞᱮᱫ ᱠᱷᱟᱹᱛᱤᱨ ᱛᱮ ᱵᱟᱨᱮ ᱤᱛᱟᱹᱫ ᱮ ᱧᱟᱢᱟ, ᱱᱩᱭ ᱧᱟᱢᱮᱭᱟ, ᱩᱱᱤ ᱵᱟᱭ ᱧᱟᱢᱮᱭᱟ᱾ ᱡᱚᱜᱽ ᱢᱟᱹᱡᱷᱤ ᱡᱟᱦᱟᱸᱭ ᱢᱮᱱᱟᱭ ᱫᱚ, ᱡᱚᱜᱽ ᱢᱟᱹᱡᱷᱤ ᱥᱤᱨᱯᱟᱹ ᱵᱟᱭ ᱧᱟᱢᱟ᱾ ᱡᱚᱜᱽ ᱢᱟᱹᱡᱷᱤ ᱫᱚ ᱚᱱᱟ ᱟᱹᱛᱩ ᱫᱚ ᱟᱡ ᱫᱚ ᱟᱜᱚᱞ ᱫᱚᱦᱚ ᱨᱮᱱᱟᱜ ᱠᱟᱛᱷᱟ, ᱱᱚᱣᱟ ᱵᱟᱦᱟ ᱵᱟᱜᱟᱱ ᱥᱟᱡᱟᱣ ᱫᱚᱦᱚ ᱨᱮᱱᱟᱜ ᱠᱟᱛᱷᱟ, ᱱᱚᱣᱟ ᱛᱚ ᱵᱟᱦᱟᱭ ᱦᱚᱥᱚᱨ ᱦᱚᱪᱚ ᱠᱟᱫᱟ, ᱚᱱᱟᱛᱮ ᱚᱱᱟ ᱵᱟᱭ ᱧᱟᱢᱮᱭᱟ᱾ ᱛᱚ ᱚᱱᱟ ᱞᱮᱠᱟᱛᱮ ᱡᱟᱦᱟᱸᱭ ᱠᱩᱲᱤ ᱜᱤᱫᱽᱨᱟᱹ ᱟᱵᱚ ᱟᱡᱛᱮ ᱜᱚᱝ ᱮᱱ ᱠᱷᱟᱱ ᱫᱚ ᱱᱩᱭᱟᱜ ᱫᱚ ᱫᱩᱣᱟᱹᱨ ᱵᱟᱯᱞᱟ ᱫᱚ ᱵᱟᱝ ᱦᱩᱭᱩᱜᱼᱟ, ᱱᱩᱭᱟᱜ ᱫᱚ ᱵᱟᱦᱟ ᱥᱟᱦᱟ ᱦᱩᱭᱩᱜᱼᱟ᱾ ᱪᱮᱫ ᱞᱮᱠᱟ ᱵᱟᱦᱟ ᱥᱟᱦᱟ? ᱚᱱᱟ ᱢᱤᱫᱴᱟᱝ ᱦᱚᱸ ᱥᱤᱥᱴᱮᱢ ᱠᱟᱱᱟ᱾ ᱴᱷᱟᱹᱠᱩᱨᱟᱜ ᱛᱤᱨᱮ ᱥᱟᱨᱡᱚᱢ ᱥᱟᱠᱟᱢ ᱨᱮ ᱠᱚᱲᱟ ᱜᱤᱫᱽᱨᱟᱹ ᱠᱩᱲᱤ ᱜᱤᱫᱽᱨᱟᱹ ᱵᱟᱱᱟᱨ ᱦᱚᱲ ᱠᱚ ᱛᱤᱸᱜᱩ ᱠᱤᱱᱟ᱾ ᱠᱚᱲᱟ ᱛᱚᱨᱚᱯ ᱫᱚ ᱯᱩᱵ ᱫᱷᱟᱨᱮ ᱥᱟᱢᱟᱝ, ᱠᱩᱲᱤ ᱜᱤᱫᱽᱨᱟᱹ ᱫᱚ ᱯᱚᱥᱪᱤᱢ ᱫᱷᱟᱨᱮ ᱥᱟᱢᱟᱝ᱾ ᱠᱩᱲᱤ ᱜᱤᱫᱽᱨᱟᱹ ᱫᱚ ᱮᱸᱜᱟᱛ ᱟᱯᱟᱛ ᱦᱟᱸᱰᱮ ᱢᱟ ᱵᱟᱹᱱᱩᱜ ᱠᱚ, ᱚᱸᱰᱮ ᱫᱚ ᱦᱟᱹᱱᱤ ᱡᱚᱜᱽ ᱢᱟᱹᱡᱷᱤ ᱤᱭᱟᱹ ᱨᱮ ᱥᱮᱱ ᱟᱠᱟᱱ, ᱡᱟᱲᱜᱮ ᱯᱟᱸᱡᱟ ᱠᱟᱛᱮ ᱠᱚ ᱛᱚᱞ ᱦᱚᱴᱚ ᱠᱟᱫᱮᱭᱟ᱾ ᱛᱟᱦᱞᱮ ᱢᱟᱭᱟᱢ ᱯᱟᱸᱡᱟ ᱠᱚ ᱥᱮᱱ ᱟᱠᱟᱱᱟ, ᱧᱟᱢ ᱦᱚᱴᱚ ᱠᱟᱫᱮᱭᱟ ᱠᱚ᱾ ᱛᱟᱦᱞᱮ ᱚᱱᱟ ᱚᱠᱛᱚ ᱨᱮ ᱡᱟᱦᱟᱸᱭ ᱡᱚᱜᱽ ᱢᱟᱹᱡᱷᱤ ᱵᱩᱰᱷᱤ, ᱩᱱᱤ ᱯᱚᱨᱤᱪᱟᱞᱚᱱᱟᱭᱟ᱾ ᱛᱟᱦᱞᱮ ᱱᱩᱭ ᱫᱚ ᱚᱸᱰᱮ ᱥᱟᱨᱡᱚᱢ ᱥᱟᱠᱟᱢ ᱨᱮ, ᱱᱚᱣᱟ ᱦᱚᱸ ᱴᱷᱟᱹᱠᱩᱨᱟᱜ ᱛᱤ ᱠᱟᱱᱟ, ᱥᱟᱨᱡᱚᱢ ᱥᱟᱠᱟᱢ ᱫᱚ ᱯᱷᱮᱞᱱᱟ ᱫᱚ ᱵᱟᱝ ᱠᱟᱱᱟ ᱛᱚ᱾ ᱟᱵᱚ ᱴᱷᱮᱱ ᱥᱟᱹᱨᱤ ᱥᱟᱨᱡᱚᱢ ᱨᱩᱯ ᱨᱮ ᱴᱷᱟᱹᱠᱩᱨ ᱡᱤᱣᱤ ᱢᱮᱱᱟᱭᱟ, ᱱᱩᱭᱟᱜ ᱥᱟᱠᱟᱢ ᱛᱤ ᱠᱟᱱᱟ᱾ ᱚᱸᱰᱮ ᱠᱟᱛᱮ ᱡᱚᱡᱚᱢ ᱫᱷᱟᱨᱮ ᱠᱷᱚᱱᱟᱜ ᱟᱯᱟᱛ ᱛᱮᱫ ᱩᱱᱤ ᱥᱤᱸᱫᱩᱨᱮ ᱮᱢᱟᱭᱟ, ᱩᱱᱤ ᱤᱛᱩᱫᱮᱭᱟ᱾ ᱟᱨᱚ ᱱᱚᱛᱮ ᱤᱭᱟᱹ ᱠᱟᱛᱮ ᱞᱮᱸᱜᱟ ᱫᱷᱟᱨᱮ ᱨᱮ, ᱯᱩᱵ ᱥᱮᱫ ᱥᱟᱢᱟᱝ ᱠᱟᱛᱮ ᱩᱱᱤᱭᱟᱜ ᱠᱚᱲᱟ ᱞᱮᱸᱜᱟ ᱫᱷᱟᱨᱮ ᱠᱚ ᱛᱤᱸᱜᱩᱭ ᱛᱮ, ᱯᱟᱹᱨᱥᱤᱭᱟᱹᱣ ᱠᱟᱛᱮ ᱦᱟᱱᱟᱛᱮ ᱥᱮ ᱩᱱᱤ ᱠᱩᱲᱤ ᱮᱸᱜᱟᱛ ᱛᱮ ᱚᱲᱟᱜ ᱮ, ᱠᱚᱲᱟ ᱮᱸᱜᱟᱛ ᱛᱮ ᱚᱲᱟᱜ ᱮ ᱵᱟᱭ ᱠᱤᱱᱟ, ᱯᱟᱹᱨᱥᱤᱭᱟᱹᱣ ᱵᱟᱭ ᱠᱤᱱᱟ᱾ ᱛᱟᱦᱞᱮ ᱚᱱᱮ ᱚᱱᱟᱨᱮ ᱟᱵᱚ ᱱᱚᱣᱟ ᱫᱚ, ᱚᱱᱟ ᱠᱚᱲᱟ ᱜᱤᱫᱽᱨᱟᱹ ᱥᱟᱫᱚᱢ ᱵᱟᱭ ᱧᱟᱢᱮᱭᱟ ᱟᱨ ᱠᱩᱲᱤ ᱜᱤᱫᱽᱨᱟᱹ ᱫᱟᱹᱲᱩᱣᱟᱹ ᱵᱟᱭ ᱧᱟᱢᱟ᱾ ᱥᱟᱫᱚᱢ ᱫᱟᱹᱲᱩᱣᱟᱹ ᱫᱚ ᱵᱚᱸᱜᱟ ᱠᱚ ᱫᱮᱡᱚᱜᱼᱟ᱾ ᱡᱟᱦᱮᱨ ᱮᱨᱟᱜ ᱠᱟᱱᱟ ᱱᱚᱣᱟ ᱫᱚ᱾ ᱱᱩᱭ ᱫᱚ ᱡᱟᱦᱮᱨ ᱮᱨᱟ ᱫᱟᱹᱲᱩᱣᱟᱹ ᱞᱮᱵᱮᱫ ᱨᱮᱱᱟᱜ ᱟᱹᱭᱫᱟᱹᱨ ᱵᱟᱭ ᱧᱟᱢᱟ, ᱱᱤᱭᱟᱹ ᱠᱟᱨᱚᱱ ᱛᱮᱜᱮ ᱱᱩᱭ ᱫᱚ ᱰᱟᱺᱜᱩᱣᱟᱹ ᱦᱤᱸᱥ ᱨᱮ ᱵᱟᱹᱱᱩᱭᱟ᱾ ᱟᱹᱛᱩ ᱨᱮᱱ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮᱭᱟᱜ ᱢᱟᱱᱮ ᱥᱩᱱᱩᱢ ᱡᱚᱛᱚ ᱵᱚᱸᱜᱟ ᱛᱟᱞᱟᱛᱮ, ᱱᱩᱠᱩ ᱟᱹᱪᱩᱨ ᱵᱤᱦᱩᱨ ᱚᱡᱚᱜ ᱡᱟᱯᱟᱜ ᱛᱟᱞᱟᱛᱮ, ᱱᱩᱭ ᱪᱩᱢᱟᱹᱲᱟ ᱛᱟᱞᱟᱛᱮ, ᱱᱚᱣᱟ ᱡᱟᱦᱮᱨ ᱮᱨᱟ ᱨᱮ ᱱᱚᱣᱟ ᱛᱷᱟᱱ ᱵᱷᱟᱵᱽ ᱨᱮ ᱯᱨᱚᱛᱤᱥᱴᱷᱟ ᱛᱟᱞᱟᱛᱮ ᱱᱩᱭ ᱫᱚ ᱛᱚᱵᱮᱱᱟ ᱫᱟᱹᱲᱩᱣᱟᱹᱭ ᱞᱮᱵᱮᱫ ᱫᱟᱲᱮᱭᱟᱜᱼᱟ᱾ ᱫᱟᱹᱲᱩ ᱫᱚ ᱡᱟᱦᱮᱨ ᱮᱨᱟ ᱵᱟᱭ ᱞᱮᱵᱮᱫᱟ, ᱱᱩᱭ ᱫᱚ ᱫᱤᱯᱤᱞᱟᱭ᱾ ᱚᱱᱟᱨᱮ ᱢᱤᱫᱴᱟᱝ ᱠᱩᱲᱤ ᱜᱤᱫᱽᱨᱟᱹ ᱟᱡᱛᱮ ᱥᱮᱱ ᱞᱮᱱᱠᱷᱟᱱ ᱫᱚ, ᱚᱱᱠᱟ ᱨᱮ ᱛᱟᱞᱚᱢ ᱯᱟᱨᱚᱢ ᱞᱮᱠᱷᱟᱱ ᱫᱚ ᱫᱟᱹᱲᱩ ᱫᱚ ᱵᱟᱭ ᱧᱟᱢᱟ᱾ ᱱᱚᱜᱼᱚ ᱱᱚᱝᱠᱟ᱾ ᱯᱟᱹᱨᱤᱥ ᱯᱟᱹᱨᱤᱥ ᱵᱟᱯᱞᱟ ᱫᱚ ᱱᱤଷᱮᱫ ᱜᱮᱭᱟ᱾ ᱱᱚᱣᱟ ᱫᱚ ᱞᱤᱴᱟᱹ, ᱟᱵᱚ ᱡᱚᱢᱥᱤᱢ ᱵᱤᱱᱛᱤ ᱞᱤᱴᱟᱹᱭ ᱵᱟᱪᱚᱠ ᱦᱚᱴᱚ ᱠᱟᱫᱟ᱾ ᱡᱮ ᱢᱤᱫ ᱥᱚᱢᱚᱭ ᱫᱚ ᱦᱚᱲ ᱵᱟᱠᱚ ᱛᱟᱦᱮᱸ ᱠᱟᱱᱛᱮ ᱵᱚᱭᱦᱟ ᱵᱚᱭᱦᱟᱧ ᱟᱸᱴ ᱠᱟᱛᱮᱧ ᱵᱟᱯᱞᱟ ᱞᱮᱫ ᱯᱮᱭᱟ, ᱱᱤᱛᱚᱜ ᱫᱚ 12 ᱯᱟᱹᱨᱤᱥ ᱤᱧ ᱦᱟᱹᱴᱤᱧ ᱠᱮᱫ ᱯᱮᱭᱟ, ᱟᱫᱚ 12 ᱯᱟᱹᱨᱤᱥ ᱨᱮ ᱯᱟᱹᱨᱤᱥ ᱯᱟᱹᱨᱤᱥ ᱟᱞᱚ ᱯᱮ ᱵᱟᱯᱞᱟᱜᱼᱟ᱾ ᱢᱤᱫ ᱯᱟᱹᱨᱤᱥ ᱨᱮ ᱟᱵᱚ ᱱᱚᱣᱟ ᱞᱤᱴᱟᱹ ᱫᱚᱠᱚ ᱮᱴᱮᱫ ᱮ ᱫᱚᱦᱚ ᱦᱚᱴᱚ ᱠᱟᱫᱟ᱾ ᱢᱤᱫ ᱯᱟᱹᱨᱤᱥ ᱨᱮ ᱵᱟᱯᱞᱟ ᱞᱮᱱᱠᱷᱟᱱ ᱱᱚᱣᱟ ᱡᱤᱱ ᱨᱮᱱᱟᱜ ᱚᱵᱚᱢᱩᱞᱞᱟᱭᱚᱱ ᱦᱩᱭᱩᱜᱼᱟ᱾ ᱥᱮᱢ ᱯᱟᱹᱨᱤᱥ ᱨᱮ ᱵᱨᱤᱰᱤᱝ ᱦᱩᱭ ᱞᱮᱱᱠᱷᱟᱱ ᱱᱚᱣᱟ ᱫᱚ ᱥᱚᱯᱛᱚᱢ ᱡᱮᱱᱟᱨᱮᱥᱚᱱ ᱨᱮ ᱱᱚᱣᱟ ᱫᱷᱚᱝᱥᱚᱜᱼᱟ᱾ ᱛᱚ ᱚᱱᱟ ᱠᱷᱟᱹᱛᱤᱨ ᱛᱮ ᱟᱵᱚ ᱦᱚᱲᱟᱜ ᱤᱭᱟᱹ ᱨᱮ, ᱥᱚᱢᱟᱡᱽ ᱨᱮ ᱢᱤᱫ ᱯᱟᱹᱨᱤᱥ ᱨᱮ ᱵᱟᱯᱞᱟ ᱵᱟᱪᱚᱠ ᱜᱮ ᱵᱟᱹᱱᱩᱜᱼᱟ᱾ ᱢᱤᱫ ᱯᱟᱹᱨᱤᱥ ᱨᱮ ᱵᱟᱯᱞᱟ ᱵᱟᱹᱱᱩᱜ ᱠᱷᱟᱹᱛᱤᱨ ᱛᱮ ᱟᱵᱚ ᱥᱚᱢᱟᱡᱽ ᱨᱮ ᱵᱚᱨᱚᱡ ᱨᱳᱜᱽ ᱵᱟᱹᱱᱩᱜᱼᱟ, ᱟᱵᱚ ᱥᱚᱢᱟᱡᱽ ᱨᱮ ᱡᱟᱦᱟᱸᱭ ᱜᱤᱫᱽᱨᱟᱹ ᱮᱱᱮᱡ ᱠᱚ ᱵᱟᱹᱱᱩᱜ ᱠᱚᱣᱟ, ᱢᱤᱫ ᱨᱚᱠᱚᱢ ᱞᱟᱹᱭ ᱜᱟᱱᱚᱜᱼᱟ᱾ ᱛᱟᱦᱚᱞᱮ ᱱᱩᱠᱩ ᱢᱤᱫ ᱵᱤᱰᱤᱝ ᱟᱵᱚ ᱢᱤᱫ ᱯᱟᱹᱨᱤᱥ ᱨᱮ ᱱᱤᱥᱤᱫᱽᱫᱷᱚ ᱜᱮᱭᱟ, ᱱᱚᱣᱟ ᱫᱚ ᱵᱟᱯᱞᱟ ᱵᱟᱭ ᱜᱟᱱᱚᱜᱼᱟ᱾ ᱱᱤᱭᱟᱹ ᱵᱮᱜᱚᱨ ᱟᱨᱦᱚᱸ ᱟᱵᱚ ᱵᱟᱨᱭᱟ ᱯᱟᱹᱨᱤᱥ ᱨᱮ ᱵᱟᱯᱞᱟ ᱵᱟᱭ ᱜᱟᱱᱚᱜᱼᱟ᱾ ᱱᱚᱣᱟ ᱫᱚ ᱦᱩᱭᱩᱜ ᱠᱟᱱᱟ ᱠᱤᱥᱠᱩ ᱢᱟᱱᱰᱤ ᱟᱨ ᱴᱩᱰᱩ ᱵᱮᱥᱨᱟ᱾ ᱠᱤᱥᱠᱩ ᱢᱟᱱᱰᱤ ᱴᱩᱰᱩ ᱵᱮᱥᱨᱟ ᱠᱟᱹᱭᱡᱟᱹ ᱦᱩᱭ ᱞᱮᱱᱟ᱾ ᱠᱤᱥᱠᱩ ᱢᱟᱱᱰᱤᱭᱟᱜ ᱱᱚᱣᱟ ᱟᱠᱚ ᱵᱟᱯᱞᱟ ᱤᱫᱤ ᱠᱟᱛᱮ, ᱠᱤᱥᱠᱩ ᱠᱚᱨᱮᱱ ᱠᱩᱲᱤ ᱜᱤᱫᱽᱨᱟᱹ ᱜᱚᱫᱟ ᱢᱟᱱᱰᱤ ᱥᱚᱸᱜᱮ ᱵᱟᱯᱞᱟ ᱤᱫᱤ ᱠᱟᱛᱮ ᱱᱚᱰᱮ ᱠᱟᱹᱭᱡᱟᱹ ᱴᱷᱟᱹᱭᱡᱟᱹ ᱦᱩᱭ ᱞᱮᱱᱟ, ᱟᱠᱚᱣᱟᱜ ᱡᱟᱭᱜᱟ ᱮᱞᱟᱠᱟ ᱫᱚᱠᱷᱚᱞ ᱨᱮᱱᱟᱜ ᱞᱟᱹᱲᱦᱟᱹᱭ ᱫᱚ ᱛᱩᱧ ᱛᱩᱯᱩᱧ ᱦᱩᱭ ᱞᱮᱱᱟ᱾ ᱱᱚᱣᱟ ᱨᱮ ᱟᱫᱚ ᱞᱤᱴᱟᱹ ᱛᱟᱞᱟᱨᱮ ᱛᱤᱸᱜᱩ ᱠᱟᱛᱮ ᱞᱟᱹᱭ ᱫᱟ, "ᱟᱯᱮ ᱛᱚᱵᱮ ᱱᱚᱣᱟ ᱢᱟᱱᱣᱟ ᱡᱚᱱᱚᱢ ᱯᱮ ᱱᱟᱥᱟᱣ ᱜᱤᱰᱤᱭᱟ, ᱛᱩᱯᱩᱧ ᱜᱩᱡᱩᱜ ᱟᱯᱮ᱾ ᱟᱫᱚ ᱛᱮᱦᱮᱧ ᱠᱷᱚᱱᱟᱜ ᱟᱯᱮ ᱵᱟᱯᱞᱟ ᱤᱫᱤ ᱠᱟᱛᱮ ᱡᱚᱠᱷᱚᱱ ᱠᱟᱹᱭᱡᱟᱹ ᱦᱩᱭᱮᱱ ᱛᱟᱯᱮ, ᱠᱤᱥᱠᱩ ᱢᱟᱱᱰᱤ ᱛᱤᱥ ᱦᱚᱸ ᱟᱞᱚᱯᱮ ᱯᱮᱲᱟᱜᱼᱟ᱾" ᱵᱟᱠᱚ ᱯᱮᱲᱟᱜᱼᱟ, ᱥᱟᱢᱟᱡᱤᱠ ᱵᱷᱟᱵᱽᱛᱮ ᱵᱟᱠᱚ ᱯᱮᱲᱟᱜᱼᱟ᱾ ᱟᱵᱟᱨ ᱴᱩᱰᱩ ᱵᱮᱥᱨᱟ ᱦᱚᱸ ᱚᱱᱠᱟ ᱴᱩᱰᱩ ᱠᱚᱲᱟ ᱟᱨ ᱵᱮᱥᱨᱟ ᱠᱩᱲᱤ ᱥᱚᱸᱜᱮ ᱮᱱᱮᱡ ᱥᱮᱨᱮᱧ ᱤᱫᱤ ᱠᱟᱛᱮ ᱱᱩᱠᱩᱣᱟᱜ ᱠᱟᱹᱭᱡᱟᱹ ᱴᱷᱟᱹᱭᱡᱟᱹ ᱦᱩᱭ ᱞᱮᱱᱟ᱾ ᱱᱩᱠᱩ ᱵᱟᱭᱟᱨ ᱠᱟᱰᱟ ᱛᱮᱠᱚ ᱨᱚᱜ ᱤᱭᱟᱹ ᱦᱚᱪᱚ ᱞᱮᱫᱮᱭᱟ, ᱞᱟᱜᱟ ᱞᱮᱫᱮᱭᱟ ᱠᱚ, ᱩᱱᱤ ᱚᱱᱠᱟᱛᱮ ᱫᱩᱜ ᱠᱟᱛᱮ ᱟᱨ ᱩᱱᱠᱩ ᱠᱟᱹᱭᱡᱟᱹ ᱥᱤᱨᱡᱚᱱ ᱞᱮᱱᱟ᱾ ᱚᱸᱰᱮ ᱞᱤᱴᱟᱹ ᱛᱤᱸᱜᱩ ᱠᱟᱛᱮ ᱢᱮᱱ ᱠᱮᱫᱟ, "ᱵᱟᱝ, ᱟᱯᱮ ᱱᱚᱣᱟ ᱴᱩᱰᱩ ᱵᱮᱥᱨᱟ ᱟᱞᱚᱯᱮ ᱵᱟᱯᱞᱟᱜᱼᱟ᱾" ᱚᱱᱟᱛᱮ ᱟᱵᱚ ᱥᱟᱢᱟᱡᱤᱠ ᱵᱷᱟᱵᱽᱛᱮ ᱱᱚᱣᱟ ᱵᱟᱯᱞᱟ ᱠᱚᱫᱚ ᱱᱤᱥᱤᱫᱷ ᱜᱮᱭᱟ᱾ ᱱᱚᱜᱼᱚ ᱱᱚᱣᱟ ᱠᱟᱛᱷᱟ᱾ ᱢᱮᱱᱠᱷᱟᱱ ᱚᱱᱟ ᱡᱟᱦᱟᱸ ᱡᱤᱱ ᱦᱩᱭᱩᱜ ᱫᱚ, ᱥᱮᱢ ᱵᱤᱰᱤᱝ ᱦᱩᱭᱩᱜᱼᱟ, ᱱᱚᱝᱠᱟᱛᱮ ᱪᱟᱞᱟᱜᱼᱟ᱾ ᱥᱚᱢᱟᱡᱽ ᱨᱮ ᱢᱤᱫᱴᱟᱝ ᱵᱟᱹᱲᱤᱡ ᱮᱥᱮᱨ ᱧᱩᱨᱩᱜᱼᱟ᱾ ᱛᱚ ᱟᱵᱚ ᱱᱚᱣᱟ ᱫᱤᱥᱚᱢ ᱨᱮ ᱡᱟᱦᱟᱸᱭ ᱡᱮ ᱰᱟᱝᱨᱤ ᱠᱚ ᱛᱟᱦᱮᱸ ᱠᱟᱱᱟ, ᱫᱮᱥᱤ ᱰᱟᱝᱨᱤᱭᱟᱜ ᱫᱮᱥᱤ ᱟᱹᱲᱭᱟᱹ ᱥᱚᱸᱜᱮ ᱵᱤᱰᱤᱝ ᱛᱮ ᱱᱩᱠᱩ ᱰᱟᱝᱨᱤ ᱠᱚ ᱠᱟᱹᱴᱤᱡ ᱪᱟᱵᱟᱭᱮᱱᱟ᱾ ᱱᱤᱛᱚᱜ ᱟᱫᱚ ᱵᱟᱨ ᱯᱩ ᱦᱚᱸ ᱵᱟᱠᱚ ᱛᱚᱲᱟᱭᱮᱫᱟ᱾ ᱡᱟᱦᱟᱸ ᱟᱞᱮ ᱥᱚᱢᱚᱭ ᱫᱚ 4 ᱥᱮᱨ 5 ᱥᱮᱨ ᱠᱚ ᱛᱚᱲᱟ ᱠᱮ, ᱚᱱᱟ ᱠᱟᱹᱴᱤᱡ ᱮᱱᱟᱠᱚ᱾ ᱛᱟᱦᱚᱞᱮ ᱱᱤᱛᱚᱜ ᱚᱱᱟ ᱥᱮᱢ ᱵᱤᱰᱤᱝ ᱵᱟᱝ ᱠᱟᱛᱮ ᱟᱨᱚ ᱚᱥᱴᱨᱮᱞᱤᱭᱟᱱ ᱥᱮ ᱟᱨᱚ ᱯᱟᱧᱡᱟᱵᱽ ᱟᱨ ᱵᱤᱵᱷᱤᱱᱱᱚ ᱮᱴᱟᱜ ᱮᱴᱟᱜ ᱰᱟᱝᱨᱤ ᱥᱚᱸᱜᱮ ᱵᱤᱰᱤᱝ ᱠᱟᱛᱮ ᱱᱩᱠᱩ ᱜᱟᱹᱭ ᱨᱮᱱᱟᱜ ᱛᱚᱣᱟ ᱟᱱᱫᱳᱞᱚᱱ ᱨᱮ ᱢᱤᱫᱴᱟᱝ ᱵᱤᱯᱞᱚᱵ ᱦᱩᱭᱱᱟ᱾ ᱢᱤᱫᱴᱟᱝ ᱜᱟᱹᱭ ᱚᱱᱠᱟ 40 ᱥᱮ 50 ᱥᱮᱨ ᱛᱚᱣᱟᱭᱮᱫᱟ᱾ ᱱᱚᱜᱼᱚ ᱱᱚᱣᱟ ᱚᱱᱠᱟ ᱰᱮᱵᱷᱞᱚᱯᱚᱜ ᱠᱟᱱᱟ᱾ ᱟᱢ ᱮᱠᱮᱱ ᱥᱚᱱᱟ ᱛᱮ ᱜᱚᱭᱱᱟ ᱵᱟᱝ ᱛᱮᱭᱟᱨᱚᱜᱼᱟ᱾ ᱛᱟᱦᱞᱮ ᱥᱚᱱᱟ ᱨᱮᱱᱟᱜ ᱜᱚᱭᱱᱟ ᱵᱮᱱᱟᱣ ᱠᱚᱨᱛᱮ ᱜᱮᱞᱮ ᱯᱤᱛᱚᱞ ᱥᱚᱸᱜᱮ ᱛᱟᱢᱟ ᱥᱚᱸᱜᱮ ᱚᱱᱟ ᱠᱨᱚᱥ ᱦᱩᱭᱩᱜᱼᱟ, ᱛᱚᱵᱮ ᱚᱱᱟ ᱜᱚᱭᱱᱟ ᱛᱮᱭᱟᱨᱚᱜᱼᱟ᱾ ᱛᱟᱦᱞᱮ ᱟᱢ ᱡᱳᱨ ᱠᱟᱛᱮ ᱱᱚᱣᱟ ᱠᱚᱨᱟᱣ ᱞᱮᱠᱷᱟᱱ ᱫᱚ ᱵᱟᱭ ᱜᱟᱱᱚᱜᱼᱟ᱾ ᱡᱟᱦᱟᱸᱭ ᱱᱚᱣᱟ ᱠᱚᱨᱮ ᱱᱤᱛᱚᱜ ᱠᱷᱚᱱ ᱟᱵᱚᱨᱮᱱ ᱜᱤᱫᱽᱨᱟᱹ ᱠᱚ ᱚᱱᱟ ᱠᱟᱛᱷᱟ ᱵᱚᱱ ᱥᱤᱠᱷᱟᱹᱣ ᱠᱚᱣᱟ ᱡᱮ ᱵᱟᱝ, ᱢᱤᱫ ᱯᱟᱹᱨᱤᱥ ᱫᱚ ᱵᱚᱭᱦᱟ ᱠᱟᱱᱟ ᱯᱮ᱾ ᱚᱠᱚᱭ ᱦᱟᱱᱟ ᱠᱷᱚᱱ ᱱᱚᱣᱟ ᱠᱷᱚᱱ ᱡᱟᱦᱟᱸ ᱠᱷᱚᱱ ᱜᱮ ᱩᱱᱠᱩ ᱢᱤᱫ ᱯᱟᱹᱨᱤᱥ ᱢᱟᱱᱮ ᱢᱤᱫ ᱴᱷᱮᱱ ᱠᱷᱚᱱ ᱜᱮ ᱦᱮᱡ ᱟᱠᱟᱱᱟ᱾ ᱛᱟᱦᱞᱮ ᱚᱱᱟᱨᱮ ᱟᱵᱚ ᱫᱚ ᱵᱟᱝᱵᱚᱱ, ᱚᱱᱟ ᱵᱟᱭ ᱜᱟᱱᱚᱜᱼᱟ, ᱵᱟᱪᱚᱠ ᱠᱚᱣᱟ ᱵᱚᱱ᱾ ᱟᱨ ᱡᱩᱫᱤ ᱱᱚᱝᱠᱟ ᱦᱩᱭᱩᱜ ᱠᱷᱟᱱ ᱫᱚ ᱟᱵᱚ ᱥᱚᱢᱟᱡᱽ ᱨᱮ ᱵᱟᱨ ᱠᱚᱣᱟ ᱵᱚᱱ ᱡᱮ ᱵᱟᱝ, ᱟᱢ ᱫᱚ ᱢᱤᱫ ᱯᱟᱹᱨᱤᱥ ᱨᱮ ᱵᱟᱞᱮ ᱛᱟᱦᱮᱸ ᱦᱚᱪᱚ ᱵᱮᱱᱟ᱾ ᱢᱟᱹᱡᱷᱤ ᱦᱟᱲᱟᱢ ᱡᱩᱫᱤ ᱠᱮᱴᱮᱡ ᱮ ᱛᱟᱦᱮᱱᱟ, ᱛᱟᱦᱞᱮ ᱠᱷᱟᱱ ᱫᱚ ᱥᱚᱢᱟᱡᱽ ᱨᱮᱱᱟᱜ ᱵᱮᱵᱚᱥᱛᱷᱟ ᱚᱠᱟᱛᱮ ᱪᱟᱞᱟᱜᱼᱟ? ᱡᱚᱜᱽ ᱢᱟᱹᱡᱷᱤ ᱠᱮᱴᱮᱡ ᱛᱟᱦᱮᱸ ᱞᱮᱱᱠᱷᱟᱱ ᱚᱠᱟᱛᱮ ᱪᱟᱞᱟᱜᱼᱟ? ᱡᱚᱜᱽ ᱢᱟᱹᱡᱷᱤ ᱵᱮᱵᱚᱥᱛᱷᱟ ᱦᱩᱭ ᱞᱮᱱ ᱠᱷᱟᱹᱛᱤᱨ ᱛᱮᱜᱮ ᱛᱚ ᱩᱱᱤ ᱠᱩᱲᱤ ᱜᱤᱫᱽᱨᱟᱹ ᱟᱡ ᱢᱤᱫ ᱯᱟᱹᱨᱤᱥ ᱨᱮᱠᱤᱱ ᱮᱱᱮᱡ ᱥᱮᱨᱮᱧ ᱮᱫᱟ, ᱵᱟᱠᱷᱟᱱ ᱫᱚ ᱡᱚᱜᱽ ᱢᱟᱹᱡᱷᱤ ᱴᱷᱤᱠ ᱮ ᱥᱟᱵ ᱜᱚᱫ ᱠᱤᱱᱟ ᱛᱚ᱾ ᱪᱮᱫ ᱵᱮᱯᱟᱨ, ᱟᱵᱮᱱ ᱪᱮᱫᱟᱜ ᱵᱮᱱ ᱮᱱᱮᱡ ᱥᱮᱨᱮᱧ ᱫᱟᱵᱮᱱ? ᱟᱵᱮᱱ ᱫᱚ ᱵᱟᱭ ᱜᱟᱱᱚᱜᱼᱟ ᱛᱚ᱾ ᱚᱱᱟ ᱠᱟᱛᱷᱟ ᱥᱚᱢᱟᱡᱽ ᱵᱮᱵᱚᱥᱛᱷᱟ, ᱟᱵᱚ ᱢᱟᱹᱡᱷᱤ ᱛᱷᱟᱱ, ᱡᱟᱦᱮᱨ ᱛᱷᱟᱱ ᱨᱮᱱᱟᱜ ᱵᱚᱸᱜᱟ ᱵᱩᱨᱩ ᱛᱟᱞᱟᱛᱮ ᱥᱚᱢᱟᱡᱽ ᱨᱮᱱᱟᱜ ᱵᱮᱵᱚᱥᱛᱷᱟ, ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ, ᱱᱟᱭᱠᱮ, ᱱᱩᱠᱩ ᱟᱵᱚ ᱱᱚᱣᱟ ᱢᱟᱜᱽ ᱥᱤᱢ ᱨᱮᱱᱟᱜ ᱵᱚᱸᱜᱟ ᱵᱩᱨᱩ ᱠᱟᱛᱮ ᱱᱩᱠᱩᱣᱟᱜ ᱠᱤᱨᱤᱭᱟᱹ ᱟᱛᱟᱝ ᱨᱮᱱᱟᱜ ᱛᱟᱞᱟᱛᱮ ᱥᱚᱢᱟᱡᱽ ᱨᱮ ᱪᱚᱞ ᱞᱮᱱᱠᱷᱟᱱ ᱜᱮ ᱱᱚᱣᱟ ᱠᱟᱛᱷᱟ ᱫᱚ ᱵᱚᱱᱫᱚ᱾ ᱥᱟᱥᱛᱨᱚ ᱵᱤᱨᱳᱫᱷᱤ ᱠᱟᱱᱟ᱾ ᱟᱠᱚ ᱢᱚᱛᱚ ᱛᱮᱭᱟᱨ ᱞᱮᱱᱠᱷᱟᱱ ᱪᱤᱠᱟᱹᱛᱮ ᱜᱟᱱᱚᱜᱼᱟ? ᱠᱷᱚᱸᱰ ᱟᱞᱟᱫᱟ ᱥᱮ ᱱᱚᱣᱟ ᱤᱭᱟᱹ ᱟᱞᱟᱫᱟ, ᱪᱮᱫ ᱠᱚ ᱞᱟᱹᱭᱟ, ᱚᱱᱠᱟ ᱠᱷᱩᱸᱴ ᱟᱞᱟᱫᱟ, ᱱᱚᱣᱟ ᱦᱟᱹᱴᱤᱧ ᱨᱮᱱᱟᱜ ᱫᱚ, ᱱᱚᱣᱟ ᱛᱚ ᱞᱤᱴᱟᱹ ᱵᱟᱭ ᱦᱟᱹᱴᱤᱧ ᱠᱟᱫᱟ᱾ ᱢᱤᱫᱴᱟᱝ ᱡᱷᱟᱨᱱᱟ ᱢᱟᱫ ᱫᱚ ᱚᱱᱟ ᱢᱤᱫᱴᱟᱝ ᱜᱮᱭᱟ, ᱡᱟᱦᱟᱸ ᱨᱮᱜᱮ ᱛᱟᱦᱮᱸ ᱦᱚᱪᱚᱱ᱾ ᱛᱟᱦᱚᱞᱮ ᱚᱱᱟ ᱞᱮᱠᱟᱛᱮ ᱟᱵᱚ ᱫᱚ ᱱᱚᱣᱟ ᱫᱚ ᱵᱟᱝ ᱠᱟᱱᱟ, ᱢᱤᱫ ᱯᱟᱹᱨᱤᱥ ᱠᱷᱟᱱ ᱜᱮ ᱟᱵᱚ ᱠᱷᱩᱸᱴ ᱢᱩᱸᱴ ᱚᱱᱟ ᱫᱚ ᱵᱟᱪᱷᱟᱣ ᱫᱚ ᱚᱱᱟ ᱫᱚ ᱱᱟᱯᱟᱭ ᱠᱟᱛᱷᱟ ᱫᱚ ᱵᱟᱝ ᱠᱟᱱᱟ᱾ ᱱᱚᱣᱟ ᱫᱚ ᱵᱟᱝ ᱪᱟᱞᱟᱣ ᱨᱮᱱᱟᱜ ᱡᱤᱱᱤᱥ, ᱪᱚᱞ ᱨᱮᱱᱟᱜ ᱠᱟᱛᱷᱟ ᱠᱟᱱᱟ᱾ ᱱᱚᱣᱟ ᱫᱚ ᱟᱵᱚ ᱢᱤᱫ ᱯᱟᱹᱨᱤᱥ ᱨᱮ ᱵᱟᱵᱚᱱ ᱵᱟᱯᱞᱟᱜᱼᱟ᱾ ᱟᱵᱚᱣᱟᱜ ᱫᱚ ᱡᱚᱛᱚ ᱡᱟᱹᱛᱤ ᱜᱮ, ᱡᱚᱛᱚ 12 ᱯᱟᱹᱨᱤᱥ ᱜᱮ ᱟᱵᱚ ᱫᱚ ᱯᱤᱞᱪᱩ ᱦᱟᱲᱟᱢ ᱨᱮᱱ ᱯᱚᱝᱲᱟ ᱠᱟᱱᱟ ᱵᱚᱱ᱾ ᱡᱚᱛᱚ ᱜᱤᱫᱽᱨᱟᱹ ᱜᱮᱵᱚᱱ ᱥᱚᱢᱟᱱᱟ᱾ ᱟᱵᱚ ᱫᱚ ᱢᱤᱫ ᱦᱟᱲᱟᱢ ᱦᱚᱯᱚᱱ ᱠᱟᱱᱟ ᱵᱚᱱ᱾ ᱪᱤᱠᱟᱹ ᱛᱮᱵᱚᱱ ᱵᱩᱡᱩᱜᱼᱟ? ᱟᱵᱚ ᱡᱚᱠᱷᱚᱱ ᱵᱟᱦᱟᱭᱟᱵᱚᱱ, ᱵᱟᱦᱟᱜ ᱟᱵᱚᱱ, ᱢᱟᱜ ᱢᱚᱬᱮ ᱟᱵᱚᱱ, ᱟᱵᱚ ᱢᱤᱫᱴᱷᱮᱱ ᱵᱚᱦᱚᱜ ᱡᱤᱞ ᱥᱚᱲᱮ ᱵᱚᱱ ᱡᱚᱢᱟ᱾ ᱡᱚᱢᱟᱵᱚᱱ ᱛᱚ? ᱛᱟᱦᱞᱮ ᱚᱠᱚᱭ ᱵᱚᱦᱚᱜ ᱡᱤᱞ ᱥᱚᱲᱮ ᱠᱚ ᱡᱚᱢᱟ? ᱡᱟᱦᱟᱸᱭ ᱢᱤᱫ ᱵᱚᱦᱚᱜ ᱦᱚᱯᱚᱱ ᱠᱟᱱᱟ ᱠᱚ, ᱩᱱᱠᱩ ᱜᱮᱛᱚ ᱠᱚ ᱡᱚᱢᱟ ᱛᱚ᱾ ᱛᱟᱦᱞᱮ ᱢᱤᱫ ᱢᱟᱹᱡᱷᱤ ᱜᱟᱶᱞᱟ ᱨᱮ ᱟᱵᱚ ᱥᱟᱱᱟᱢ ᱦᱚᱲ ᱜᱮ, ᱪᱮᱫ ᱴᱩᱰᱩ, ᱪᱮᱫ ᱵᱮᱥᱨᱟ, ᱥᱮ ᱚᱠᱚᱭ ᱪᱚᱬᱮ, ᱥᱮ ᱡᱚᱛᱚ ᱜᱩᱞᱳ ᱢᱮᱱᱟᱜ ᱠᱚᱫᱚ, ᱱᱩᱠᱩ ᱥᱟᱱᱟᱢ ᱦᱚᱲ ᱜᱮ ᱟᱵᱚ ᱢᱤᱫ ᱴᱷᱮᱱ ᱵᱚᱱ ᱡᱚᱢ ᱦᱟᱹᱴᱤᱧᱟ᱾ ᱚᱠᱚᱭ ᱦᱚᱸ ᱵᱟᱵᱟ ᱨᱮᱱ ᱜᱤᱫᱽᱨᱟᱹ ᱫᱚ ᱚᱠᱚᱭ ᱢᱟᱨᱟᱝᱟ, ᱚᱠᱚᱭ ᱦᱚᱯᱚᱱᱟ, ᱱᱚᱣᱟ ᱫᱚ ᱵᱟᱝ ᱠᱟᱱᱟ᱾ ᱟᱵᱚ ᱫᱚ ᱡᱟᱦᱟᱸᱭᱟᱜ ᱠᱟᱨᱫᱷᱟᱹᱱᱤ ᱢᱮᱱᱟᱜ ᱛᱟᱭᱟ, ᱩᱱᱤ ᱜᱮ ᱢᱟᱨᱟᱝᱟᱭ᱾ ᱵᱮᱥᱨᱟ ᱦᱚᱲ ᱠᱚ ᱠᱚᱢᱟ, ᱚᱠᱚᱭ ᱞᱟᱹᱭᱫᱟ? ᱱᱚᱣᱟ ᱵᱟᱥᱛᱚᱵ ᱠᱷᱮᱛᱨᱮ ᱩᱱᱠᱩ ᱫᱚ ᱟᱵᱚ ᱦᱚᱲ ᱠᱟᱱᱟ ᱠᱚ ᱛᱚ, ᱩᱱᱤᱭᱟᱜ ᱴᱮᱞᱮᱱᱴ ᱥᱮ ᱡᱚᱛᱚ ᱜᱮ ᱥᱚᱢᱟᱱ ᱢᱮᱱᱟᱜᱼᱟ, ᱡᱚᱛᱚ ᱜᱮ ᱟᱵᱚ ᱢᱟᱨᱟᱝ ᱵᱩᱨᱩ ᱟᱹᱭᱩᱨ ᱥᱩᱛᱩᱜ ᱦᱚᱲ ᱠᱟᱱᱟ ᱠᱚ, ᱟᱨ ᱡᱚᱛᱚ ᱦᱚᱲ ᱜᱮ ᱟᱵᱚ ᱴᱷᱟᱹᱠᱩᱨ ᱥᱤᱨᱡᱚᱱ ᱠᱟᱱᱟ ᱵᱚᱱ, ᱡᱤᱣᱤ ᱥᱚᱢᱟᱱ ᱢᱮᱱᱟᱜᱼᱟ᱾ ᱢᱤᱫᱴᱟᱝ ᱡᱤᱣᱤ ᱡᱚᱠᱷᱚᱱ ᱟᱯᱟᱛᱟᱜ ᱡᱚᱛᱚ ᱥᱚᱢᱟᱱ ᱨᱮᱜᱮ ᱥᱮᱱ ᱟᱠᱟᱱᱟ, ᱦᱩᱰᱤᱧ ᱢᱟᱨᱟᱝ ᱫᱚ ᱵᱟᱹᱱᱩᱜᱼᱟ᱾ ᱱᱚᱣᱟ ᱠᱟᱛᱷᱟ᱾ ᱱᱩᱠᱩ ᱟᱵᱚ ᱦᱚᱲᱟᱜ ᱵᱟᱝ ᱵᱟᱲᱟᱭ ᱨᱮᱱᱟᱜ ᱢᱤᱫᱴᱟᱝ ᱚᱨᱥᱚᱝ ᱠᱟᱱᱟ᱾ ᱱᱩᱠᱩ ᱵᱟᱠᱚ ᱵᱟᱲᱟᱭᱟ ᱡᱮ ᱟᱵᱚ ᱱᱩᱠᱩ ᱵᱮᱥᱨᱟ ᱦᱚᱸ ᱟᱵᱚ 12 ᱯᱟᱹᱨᱤᱥ ᱨᱮᱱ ᱢᱤᱫ ᱦᱚᱲ ᱠᱟᱱᱟᱭ᱾ ᱠᱟᱛᱷᱟ ᱦᱩᱭᱩᱜ ᱠᱟᱱᱟ, ᱱᱚᱣᱟ ᱫᱚ ᱱᱚᱜᱼᱚ ᱱᱚᱣᱟ ᱢᱤᱫᱴᱟᱝ ᱟᱠᱚ ᱢᱚᱱ ᱜᱚᱲᱟ ᱠᱟᱛᱷᱟ ᱠᱚ ᱞᱟᱹᱭᱟ, ᱤᱧ ᱱᱩᱭ ᱴᱷᱮᱱ ᱵᱟᱹᱧ ᱯᱮᱲᱟᱜᱼᱟ, ᱱᱚᱝᱠᱟ ᱦᱚᱲᱟᱜ ᱠᱤᱪᱷᱩ ᱠᱤᱪᱷᱩ ᱵᱮᱠᱛᱤᱜᱚᱛᱚ ᱥᱮ ᱥᱚᱢᱟᱡᱽ ᱨᱮ ᱟᱠᱚ ᱜᱷᱟᱨᱚᱸᱡᱽ ᱨᱮᱱᱟᱜ ᱱᱚᱝᱠᱟ ᱮᱞᱟᱨᱡᱤ ᱛᱟᱦᱮᱱ ᱛᱟᱠᱚᱣᱟ᱾ ᱱᱩᱠᱩ ᱫᱚ ᱟᱠᱚ ᱚᱲᱟᱜ ᱨᱮ ᱱᱚᱣᱟ ᱠᱟᱛᱷᱟ ᱠᱚ ᱱᱚᱝᱠᱟ ᱠᱚ ᱥᱤᱫᱽᱫᱷᱟᱱᱛᱚ ᱠᱚ ᱦᱟᱛᱟᱣ ᱮᱫᱟ, ᱱᱚᱝᱠᱟᱱᱟᱜ ᱢᱤᱫᱴᱟᱝ ᱱᱤᱭᱚᱢ ᱥᱮ ᱱᱚᱝᱠᱟ ᱠᱟᱛᱷᱟ ᱠᱚ ᱯᱨᱚᱛᱷᱟ ᱠᱚ ᱪᱟᱹᱞᱩ ᱟᱠᱟᱫᱟ᱾ ᱢᱮᱱᱠᱷᱟᱱ ᱱᱚᱣᱟ ᱫᱚ ᱟᱵᱚ ᱫᱚ ᱡᱚᱢᱥᱤᱢ ᱵᱤᱱᱛᱤ ᱥᱮ ᱱᱚᱣᱟ ᱠᱟᱛᱷᱟ ᱥᱟᱥᱛᱨᱚ ᱠᱟᱛᱷᱟ ᱵᱟᱭ ᱥᱟᱯᱳᱨᱴ ᱮᱫᱟ᱾ ᱟᱵᱚ ᱫᱚ ᱵᱮᱥᱨᱟ ᱠᱚᱦᱚᱸ ᱥᱚᱨᱮᱥ ᱜᱮᱭᱟ ᱠᱚ᱾ ᱟᱱᱚᱱᱫᱚ ᱢᱳᱦᱚᱱ ᱵᱮᱥᱨᱟ ᱵᱤᱠᱠᱷᱟᱛᱚ ᱰᱟᱠᱛᱟᱨ ᱢᱮᱱᱟᱭᱟ᱾ ᱛᱚ ᱪᱤᱠᱟᱹᱛᱮ ᱰᱟᱠᱛᱟᱨ ᱮᱱᱟᱭ? ᱱᱚᱣᱟ ᱫᱤᱥᱚᱢ ᱨᱮᱱ ᱡᱟᱦᱟᱸᱭ ᱢᱤᱫᱴᱟᱝ ᱠᱩᱲᱤ ᱦᱚᱯᱚᱱ, ᱩᱱᱤ ᱫᱚ ᱮᱞᱤᱡᱟᱵᱮᱛᱷ ᱵᱮᱥᱨᱟ, ᱩᱱᱤ ᱟᱱᱚᱱᱫᱚ ᱢᱳᱦᱚᱱ ᱵᱮᱥᱨᱟ ᱨᱮᱱ ᱩᱱᱤ ᱚᱲᱟᱜ ᱜᱚᱢᱠᱮ ᱠᱟᱱᱟᱭ᱾ ᱩᱱᱤ ᱫᱚ ᱥᱟᱭᱮᱱᱴᱤᱥᱴ ᱠᱟᱱᱟᱭ᱾ ᱱᱤᱛᱚᱜ ᱤᱥᱟᱹᱭ ᱠᱟᱱᱟ ᱠᱚ, ᱦᱩᱭ ᱫᱟᱲᱮᱭᱟᱜᱼᱟ, ᱩᱱᱠᱩ ᱫᱚ ᱵᱮᱥᱨᱟ ᱯᱷᱮᱢᱮᱞᱤ ᱠᱷᱚᱱ ᱠᱚ ᱦᱮᱡ ᱠᱟᱱᱟ᱾ ᱟᱵᱚᱨᱮᱱ ᱠᱷᱩᱵ ᱧᱩᱛᱩᱢᱟᱱ ᱢᱤᱫᱴᱟᱝ ᱢᱟᱨᱟᱝ ᱩᱛᱟᱹᱨ ᱚᱱᱚᱞᱤᱭᱟᱹ ᱜᱟᱶᱛᱟ ᱨᱮᱱ ᱯᱷᱟᱣᱩᱱᱰᱟᱨ ᱮ ᱛᱟᱦᱮᱸ ᱠᱟᱱᱟ, ᱢᱮᱱᱟᱭᱟ, ᱩᱱᱤ ᱫᱚ ᱦᱩᱭᱩᱜ ᱠᱟᱱᱟᱭ ᱡᱚᱫᱩᱢᱩᱱᱤ ᱵᱮᱥᱨᱟ᱾ ᱡᱚᱫᱩᱢᱩᱱᱤ ᱵᱮᱥᱨᱟ ᱡᱟᱦᱟᱸ ᱴᱮᱞᱮᱱᱥᱤ ᱟᱵᱚ ᱧᱮᱞ ᱠᱟᱫᱟ ᱵᱚᱱ, ᱱᱚᱣᱟ ᱥᱟᱱᱛᱟᱞᱤ ᱚᱱᱚᱞᱤᱭᱟᱹ ᱜᱟᱶᱛᱟ ᱨᱮᱱᱟᱜ ᱥᱟᱱᱛᱟᱞᱤ ᱥᱟᱦᱤᱛᱛᱚ ᱮᱠᱟᱰᱮᱢᱤ ᱨᱮ ᱩᱱᱤ ᱦᱩᱫᱟᱹ ᱨᱮ ᱛᱟᱦᱮᱸ ᱠᱟᱱᱟᱭ, ᱠᱟᱹᱢᱤ ᱠᱟᱫᱟ᱾ ᱟᱵᱚᱨᱮᱱ ᱡᱟᱦᱟᱸᱭ ᱱᱤᱛᱚᱜ ᱯᱚᱫᱽᱢᱚᱥᱨᱤ ᱧᱟᱢ ᱠᱟᱫᱟᱭ, ᱩᱱᱤᱭᱟᱜ ᱦᱩᱭᱩᱜ ᱠᱟᱱᱟ, ᱩᱱᱤ ᱜᱚᱜᱚ ᱦᱚᱲ ᱡᱟᱦᱟᱸᱭ ᱫᱚ, ᱩᱱᱤ ᱟᱡ ᱡᱷᱤ ᱠᱟᱱᱟᱭ, ᱧᱩᱛᱩᱢ ᱵᱟᱹᱧ ᱞᱟᱹᱭᱟ, ᱡᱟᱦᱟᱸᱭ ᱩᱱᱤ ᱚᱱᱟ ᱵᱮᱥᱨᱟ ᱠᱟᱱᱟ᱾ ᱛᱟᱦᱞᱮ ᱚᱱᱟ ᱫᱚ ᱠᱟᱛᱷᱟ ᱫᱚ ᱵᱟᱝ ᱠᱟᱱᱟ᱾ ᱟᱠᱚᱣᱟᱜ, ᱟᱢᱟᱜ ᱯᱷᱮᱢᱮᱞᱤ ᱨᱮ ᱟᱢᱟᱜ ᱢᱤᱫᱴᱟᱝ ᱮᱞᱟᱨᱡᱤ ᱛᱟᱦᱮᱸ ᱫᱟᱲᱮᱭᱟᱜ ᱛᱟᱢᱟ, ᱚᱠᱚᱭ ᱦᱟᱹᱱᱤ ᱵᱟᱭ ᱵᱷᱟᱜᱮᱭᱟ, ᱱᱩᱭ ᱵᱟᱭ ᱵᱷᱟᱜᱮᱭᱟ, ᱚᱱᱟ ᱟᱢᱟᱜ ᱦᱩᱭ ᱫᱟᱲᱮᱭᱟᱜᱼᱟ᱾ ᱠᱤᱱᱛᱩ ᱥᱚᱢᱟᱡᱽ ᱠᱷᱮᱛᱨᱮ ᱫᱚ ᱱᱚᱣᱟ ᱫᱚ ᱤᱭᱟᱹ ᱫᱚ ᱵᱟᱝ ᱠᱟᱱᱟ, ᱢᱟᱱᱮ ᱡᱚᱛᱷᱟᱛ ᱱᱚᱣᱟ ᱠᱟᱛᱷᱟ ᱫᱚ ᱵᱟᱝ ᱠᱟᱱᱟ, ᱱᱚᱣᱟ ᱠᱟᱛᱷᱟ᱾